ᱪᱤᱠᱟᱹᱭᱮᱱᱟ ᱱᱚᱰᱮ ᱢᱤᱫ ᱜᱷᱟᱹᱲᱤᱡ ᱦᱚᱸ ᱵᱟᱝ ᱟᱞᱚᱢ ᱛᱟᱦᱮᱱᱟ᱾ ᱟᱨᱮ ᱵᱟᱵᱟ, ᱞᱟᱹᱭᱟᱢ ᱟᱨᱮᱧ ᱢᱮᱛᱟᱢ ᱠᱟᱱᱟ, ᱫᱮᱞᱟ᱾ ᱟᱨᱮ ᱵᱟᱵᱟ, ᱞᱟᱹᱭᱟᱢ ᱛᱚ᱾ ᱤᱧᱤᱧ ᱞᱟᱹᱭᱟᱫ ᱢᱮᱭᱟ, ᱚᱱᱟ ᱚᱲᱟᱜ ᱨᱮ ᱱᱚᱣᱟ ᱥᱟᱹᱜᱟᱹᱭ ᱵᱟᱝ ᱦᱩᱭᱩᱜᱼᱟ ᱛᱚ ᱵᱟᱝ ᱦᱩᱭᱩᱜᱼᱟ᱾ ᱟᱯᱮ ᱱᱤᱭᱟᱹ ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ᱾ ᱛᱚ ᱱᱤᱭᱟᱹ ᱵᱷᱤᱰᱤᱭᱳ ᱫᱚ ᱜᱟᱛᱮ ᱠᱚ ᱢᱤᱫᱴᱮᱡ ᱥᱚᱨᱴ ᱯᱷᱤᱞᱢ ᱠᱟᱱᱟ, ᱡᱟᱦᱟᱸ ᱫᱚᱠᱚ ᱢᱮᱛᱟᱜᱼᱟ ᱫᱩᱞᱟᱹᱲ ᱥᱮᱸᱜᱮᱞ᱾ ᱫᱩᱞᱟᱹᱲ ᱥᱮᱸᱜᱮᱞ ᱟᱛᱮ ᱱᱤᱭᱟᱹ ᱥᱚᱨᱴ ᱯᱷᱤᱞᱢ ᱧᱩᱛᱩᱢ ᱠᱚ ᱫᱚᱦᱚ ᱠᱟᱫᱟ᱾ ᱥᱳ ᱵᱤᱥᱟᱞ ᱫᱟ ᱟᱨ ᱱᱤᱭᱟᱹ ᱨᱮ ᱛᱟ, ᱳᱠᱮ᱾ ᱛᱚ ᱜᱟᱛᱮ ᱠᱚ, ᱟᱨᱦᱚᱸ ᱱᱤᱭᱟᱹ ᱨᱮ ᱟᱭᱢᱟ ᱜᱟᱱ ᱦᱤᱨᱳ ᱦᱤᱨᱳᱭᱤᱱ ᱠᱚ ᱡᱚᱛᱚ ᱢᱤᱞᱟᱹᱣ ᱠᱟᱛᱮ ᱠᱚ ᱠᱟᱹᱢᱤ ᱠᱟᱫᱟ, ᱤᱱᱟᱹᱜ ᱧᱩᱛᱩᱢ ᱫᱚ ᱵᱟᱹᱧ ᱞᱟᱹᱭ ᱟᱯᱮ ᱠᱟᱱᱟ᱾ ᱥᱳ ᱱᱤᱭᱟᱹ ᱟᱵᱚ ᱱᱤᱛᱚᱜ ᱥᱟᱱᱛᱟᱞ ᱥᱚᱢᱟᱡᱽ ᱨᱮᱦᱚᱸ ᱪᱮᱫ ᱞᱮᱠᱟ ᱵᱷᱳᱡᱽᱯᱩᱨᱤ ᱥᱟᱣᱩᱛᱷ ᱯᱷᱤᱞᱢ ᱞᱮᱠᱟ ᱱᱤᱛᱚᱜ ᱯᱷᱤᱞᱢ ᱵᱟᱱᱟᱜ ᱥᱩᱨᱩ ᱟᱠᱟᱱ ᱛᱟᱵᱚᱱᱟ, ᱡᱟᱦᱟᱸ ᱫᱚ 2024 ᱠᱷᱚᱱ ᱟᱹᱰᱤ ᱡᱟᱹᱥᱛᱤ ᱜᱮ ᱯᱷᱤᱞᱢ ᱵᱟᱱᱟᱜ ᱠᱟᱱ ᱛᱟᱵᱚᱱᱟ᱾ ᱟᱨ ᱵᱚᱱ ᱠᱳᱥᱤᱥᱟ ᱠᱤ ᱱᱤᱭᱟᱹ ᱠᱚ ᱯᱷᱤᱞᱢ ᱡᱚᱛᱚ ᱦᱚᱲᱟᱜ ᱵᱚᱱ ᱯᱨᱚᱢᱳᱥᱚᱱᱟ ᱟᱨ ᱵᱚᱱ ᱦᱤᱴᱟ, ᱡᱟᱫᱟ ᱵᱚᱱ ᱧᱮᱞ ᱨᱮᱜᱮ ᱵᱚᱱ ᱪᱟᱞᱟᱜᱼᱟ ᱥᱤᱱᱮᱢᱟ ᱦᱚᱞ ᱠᱚᱨᱮ, ᱥᱮ ᱟᱨ ᱢᱚᱡᱽ ᱢᱚᱡᱽ ᱱᱟᱯᱟᱭ ᱱᱟᱯᱟᱭ ᱟᱵᱚ ᱛᱟᱞᱟᱨᱮ ᱯᱷᱤᱞᱢ ᱠᱚ ᱵᱟᱱᱟᱣ ᱥᱚᱫᱚᱨ ᱵᱚᱱᱟ᱾ ᱟᱨ ᱟᱵᱚ ᱦᱚᱸ ᱢᱤᱫᱴᱮᱡ ᱞᱟᱹᱴᱩ ᱰᱮᱵᱷᱞᱚᱯᱢᱮᱱᱴ, ᱥᱟᱱᱛᱟᱲᱤ ᱤᱱᱰᱟᱥᱴᱨᱤ ᱰᱮᱵᱷᱞᱚᱯ ᱦᱚᱸ ᱦᱩᱭᱩᱜ ᱛᱟᱵᱚᱱᱟ᱾ ᱟᱜᱟᱨ ᱱᱤᱝᱠᱟᱹ ᱜᱮ ᱯᱷᱤᱞᱢ ᱟᱵᱚ ᱡᱟᱫᱟ ᱥᱟᱯᱳᱨᱴ ᱵᱚᱱ ᱮᱢᱟᱜ ᱠᱷᱟᱡ, ᱟᱵᱚ ᱵᱚᱱ ᱧᱮᱞ ᱠᱷᱟᱱ ᱡᱟᱫᱟ ᱟᱨ ᱡᱟᱫᱟ ᱵᱚᱱ ᱠᱩᱥᱤᱭᱟᱜ ᱠᱷᱟᱡ, ᱥᱮ ᱵᱟᱝ? ᱛᱚ ᱚᱱᱠᱟ ᱜᱮ ᱯᱷᱤᱞᱢ ᱵᱟᱱᱟᱣ ᱠᱟᱛᱮ ᱵᱟᱵᱚᱱ ᱢᱮᱱᱟ ᱠᱤ ᱵᱟᱵᱚᱱ ᱧᱮᱞᱟ, ᱧᱮᱞᱟᱵᱚᱱ᱾ ᱟᱵᱚ ᱦᱚᱲ ᱦᱚᱯᱚᱱᱟᱜ ᱯᱷᱤᱞᱢ ᱵᱚᱱ ᱧᱮᱞ ᱠᱷᱟᱡ ᱚᱠᱚᱭᱟᱜ ᱵᱚᱱ ᱧᱮᱞᱟ, ᱥᱮ ᱵᱟᱝ? ᱛᱚ ᱜᱟᱛᱮ ᱠᱚ, ᱪᱮᱫ ᱞᱮᱠᱟ ᱵᱷᱤᱰᱤᱭᱳ ᱯᱮ ᱮᱠᱫᱚᱢ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱯᱮ ᱥᱟᱵᱥᱠᱨᱟᱭᱤᱵ ᱵᱟᱵᱩ ᱛᱟᱦᱮᱱ ᱥᱟᱢᱱᱟ᱾ ᱟᱨ ᱱᱤᱭᱟᱹ ᱨᱮᱱᱟᱜ ᱯᱷᱩᱞ ᱯᱷᱤᱞᱢ ᱯᱮ ᱧᱮᱞ ᱧᱟᱢᱟ ᱱᱚᱜᱼᱚ ᱱᱤᱭᱟᱹ ᱪᱮᱱᱮᱞ ᱨᱮ᱾ Okay, thank you so much, thank you.